ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱮᱣᱛᱟ ᱜᱤᱨᱟᱹ ᱵᱞᱚᱜ ᱵᱷᱤᱰᱤᱭᱳ ᱛᱮ᱾ ᱟᱨ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱥᱳᱢᱱᱟᱛᱷ᱾ ᱛᱚᱵᱮ ᱦᱤᱡᱩᱜ ᱠᱟᱱ ᱚᱜᱚᱥᱴ ᱢᱟᱥ ᱨᱮᱭᱟᱜ ᱯᱷᱩᱴᱵᱚᱞ ᱴᱩᱨᱱᱟᱢᱮᱱᱴ ᱵᱟᱨᱮ ᱛᱮᱜᱮ ᱥᱟᱱᱟᱢ ᱠᱚᱧ ᱞᱟᱹᱭ ᱟᱸᱡᱚᱢ ᱟᱯᱮ ᱞᱟᱹᱜᱤᱫᱚᱜ᱾ ᱟᱨ ᱦᱤᱡᱩᱜ ᱠᱟᱱ ᱤᱝᱨᱮᱡᱤ ᱢᱟᱹᱦᱤᱛ ᱚᱜᱚᱥᱴ ᱢᱟᱥ 6 ᱟᱨ 7, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ NSBYS club ᱨᱚᱝᱜᱟᱢᱟᱴᱤᱭᱟ ᱥᱟᱯᱲᱟᱣ ᱠᱮᱜᱼᱟᱭ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ, ᱜᱳᱨᱟᱪᱟᱸᱫᱽ ᱢᱮᱢᱳᱨᱤᱭᱟᱞ ᱯᱷᱩᱴᱵᱚᱞ ᱴᱩᱨᱱᱟᱢᱮᱱᱴ 2025᱾ ᱟᱨ ᱮᱱᱴᱨᱤ ᱯᱷᱤ ᱦᱟᱸᱜ ᱮ ᱫᱚᱦᱚ ᱟᱠᱟᱫ ᱛᱟᱵᱚ 5000 ᱴᱟᱠᱟ᱾ ᱟᱨ ᱥᱤᱨᱯᱷᱟᱹ ᱛᱷᱚᱠ ᱨᱮ ᱢᱮᱱᱟᱜ ᱟᱠᱟᱫ ᱯᱩᱭᱞᱩ ᱥᱤᱨᱯᱷᱟᱹ 50,000, ᱥᱮᱠᱮᱱᱰ ᱥᱤᱨᱯᱷᱟᱹ 40,000, ᱛᱷᱟᱨᱰ ᱯᱷᱳᱨ ᱞᱮᱠᱟᱛᱮ ᱢᱮᱱᱟᱜ ᱟᱠᱟᱫᱼᱟ 12,000, 12,000᱾ ᱟᱨ ᱥᱟᱱᱟᱢ ᱯᱷᱩᱴᱵᱚᱞ ᱠᱷᱮᱞᱳᱰᱤᱭᱟᱹ ᱟᱨ ᱧᱮᱧᱮᱞᱤᱭᱟᱹ ᱵᱚᱭᱦᱟ ᱠᱚᱴᱷᱮᱱ ᱱᱮᱦᱚᱨ, ᱦᱤᱡᱩᱜ ᱠᱟᱱ ᱚᱜᱚᱥᱴ 6 ᱟᱨ 7 ᱛᱟᱹᱨᱤᱠᱷ ᱨᱚᱝᱜᱟᱢᱟᱴᱤᱭᱟ ᱢᱤᱱᱤ ᱥᱴᱮᱰᱤᱭᱟᱢ ᱨᱮ ᱦᱩᱭᱩᱜᱼᱟ ᱯᱷᱩᱴᱵᱚᱞ ᱴᱩᱨᱱᱟᱢᱮᱱᱴ᱾ ᱟᱨ ᱴᱤᱢ ᱞᱤᱢᱤᱴ ᱫᱚ 16ᱴᱤ᱾ ᱟᱨ 9 ᱥᱟᱭᱤᱰ ᱯᱩᱲᱤᱭᱟᱹ ᱠᱟᱱᱟ, 9 ᱥᱟᱭᱤᱰ ᱠᱷᱮᱞ ᱦᱩᱭᱩᱜᱼᱟ, 9 ᱯᱞᱮᱭᱟᱨᱥ ᱠᱚ ᱵᱚᱞᱚᱱᱟ, ᱢᱮᱱᱠᱷᱟᱱ ᱚᱯᱷ ᱥᱟᱭᱤᱰ ᱢᱮᱱᱟᱜᱼᱟ᱾ ᱟᱨ ᱥᱟᱱᱟᱢ ᱧᱮᱧᱮᱞᱤᱭᱟᱹ ᱟᱨ ᱠᱷᱮᱞᱳᱰᱤᱭᱟᱹ ᱠᱚᱴᱷᱮᱱ ᱱᱮᱦᱚᱨ, ᱦᱤᱡᱩᱜ ᱠᱟᱱ ᱫᱤᱱ ᱨᱮ ᱞᱩᱛᱤ ᱛᱮᱨᱚᱢ ᱞᱮᱠᱟ ᱦᱮᱡ ᱥᱮᱴᱮᱨᱚᱜ ᱛᱟᱵᱚᱱ ᱯᱮ ᱨᱚᱝᱜᱟᱢᱟᱴᱤᱭᱟ ᱯᱷᱩᱴᱵᱚᱞ ᱜᱨᱟᱣᱩᱱᱰ ᱛᱮ᱾ ᱛᱚ ᱡᱟᱹᱥᱛᱤ ᱵᱟᱝ ᱞᱟᱹᱭ ᱠᱟᱛᱮ ᱱᱚᱣᱟ ᱢᱤᱱᱤ ᱵᱞᱚᱜ ᱱᱮᱣᱛᱟ ᱜᱤᱨᱟᱹ ᱫᱚ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾ ᱡᱟᱦᱟᱸᱭ ᱠᱚ ᱵᱮᱥ ᱯᱮ ᱵᱩᱡᱷᱟᱹᱣ ᱟᱠᱟᱫᱼᱟ, ᱱᱟᱥᱮ ᱫᱷᱟᱨᱟ ᱵᱚ ᱠᱚᱢᱮᱱᱴ ᱢᱟ, ᱟᱨ ᱟᱯᱮ ᱠᱚᱣᱟᱜ ᱢᱚᱛᱟᱢᱚᱛ ᱱᱟᱥᱮ ᱫᱷᱟᱨᱟ ᱠᱚᱢᱮᱱᱴ ᱛᱮ ᱵᱟᱲᱟᱭ ᱧᱚᱜ ᱦᱚᱪᱚ ᱠᱟᱹᱧ ᱛᱟᱵᱚᱱ ᱯᱮ᱾ ᱟᱨ ᱢᱟ ᱛᱚᱵᱮ, ᱱᱚᱣᱟ ᱵᱞᱚᱜ ᱵᱷᱤᱰᱤᱭᱳ ᱫᱚ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾